ᱯᱩᱭᱞᱩ ᱨᱮ ᱥᱟᱱᱟᱢ ᱠᱚ ᱡᱚᱦᱟᱨ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱦᱚᱥᱯᱤᱴᱟᱞ ᱠᱷᱚᱱ ᱚᱲᱟᱜ ᱛᱮ ᱥᱮᱴᱮᱨ ᱦᱩᱭ ᱟᱠᱟᱱᱟ, ᱢᱮᱱᱫᱚ ᱯᱷᱟᱭᱱᱟᱞᱤ ᱦᱚᱥᱯᱤᱴᱟᱞ ᱠᱷᱚᱱ ᱟᱞᱮ ᱵᱤᱫᱟᱹᱭ ᱞᱮ ᱦᱟᱛᱟᱣ ᱠᱟᱜᱼᱟ᱾ ᱟᱨ ᱱᱤᱛᱚᱜ ᱫᱚ ᱤᱧ ᱫᱚ ᱦᱟᱸᱜ ᱵᱟᱲᱜᱮ ᱥᱮᱫ ᱨᱮ ᱢᱤᱱᱟᱹᱧ ᱠᱟᱹᱫᱤᱧᱟ᱾ ᱟᱨ ᱵᱤᱴᱤ ᱫᱚ ᱦᱟᱸᱜ ᱚᱲᱟᱜ ᱨᱮ ᱠᱟᱹᱴᱤᱡ ᱨᱮᱥᱴ ᱠᱚᱭ ᱦᱟᱛᱟᱣ ᱠᱟᱜᱼᱟᱭ ᱠᱟᱹᱴᱤᱡ ᱛᱟᱞᱟᱝ᱾ ᱱᱤᱛᱚᱜ ᱫᱚ ᱩᱱᱤ ᱨᱮᱥᱴ ᱠᱚ ᱮᱢ ᱦᱩᱭᱩᱜ ᱠᱟᱱᱟ᱾ ᱫᱟᱠᱟ 3-4 ᱫᱤᱱ ᱵᱟᱭ ᱡᱚᱢ ᱠᱟᱜᱼᱟᱭ, ᱚᱱᱟ ᱠᱚ ᱠᱚᱢ ᱠᱚᱢ ᱛᱮ ᱮᱢ ᱦᱩᱭᱩᱜ ᱞᱟᱹᱜᱤᱫ ᱦᱟᱸᱜ ᱯᱞᱟᱱ ᱦᱩᱭᱩᱜ ᱠᱟᱱᱟ᱾ ᱪᱮᱫᱟᱜ ᱥᱮ 3-4 ᱫᱤᱱ ᱩᱱᱤ ᱡᱟᱦᱟᱸ ᱞᱮᱠᱟᱭ ᱵᱮᱡ ᱠᱮᱜᱼᱟᱭ, ᱛᱚ ᱤᱧᱡᱮᱠᱥᱚᱱ ᱠᱚ ᱮᱢᱟᱫᱮᱭᱟ, ᱤᱧᱡᱮᱠᱥᱚᱱ ᱥᱟᱞᱟᱜ ᱛᱮ ᱥᱟᱞᱟᱭᱤᱱ ᱠᱚ ᱮᱢᱟᱫᱮᱭᱟ, ᱚᱱᱟ ᱥᱟᱞᱟᱭᱤᱱ ᱛᱮᱜᱮ ᱩᱱᱤ ᱫᱚᱭ ᱛᱟᱦᱮᱸ ᱠᱟᱱᱟᱭ᱾ ᱡᱚᱢ ᱫᱚ ᱪᱮᱫ ᱦᱚᱸ ᱵᱟᱭ ᱡᱚᱢᱮᱫ ᱛᱟᱦᱮᱸᱜ ᱟᱭ, ᱡᱟᱦᱟᱱᱟᱜ ᱜᱮ ᱡᱚᱢᱮᱫ ᱛᱟᱦᱮᱸᱜ ᱟᱭ, ᱩᱱᱤ ᱫᱚ ᱵᱮᱡ ᱨᱩᱣᱟᱹᱲᱮᱫ ᱛᱟᱦᱮᱸᱜ ᱟᱭ᱾ ᱚᱱᱟ ᱠᱷᱟᱹᱛᱤᱨ ᱵᱤᱴᱤᱭᱟᱜ ᱦᱟᱞᱚᱛ ᱟᱹᱰᱤᱜᱟᱱ ᱠᱷᱟᱨᱟᱯ ᱪᱟᱵᱟ ᱞᱮᱱᱟ᱾ ᱟᱡᱟᱜ ᱠᱚᱱᱰᱤᱥᱚᱱ ᱟᱹᱰᱤ ᱠᱨᱤᱴᱤᱠᱟᱞ ᱜᱮ ᱛᱟᱦᱮᱸ ᱠᱟᱱᱟ᱾ ᱟᱨ ᱛᱮᱦᱮᱧ ᱡᱚᱠᱷᱚᱱ ᱦᱟᱸᱜ ᱚᱲᱟᱜ ᱛᱮ ᱥᱮᱴᱮᱨ ᱦᱩᱭ ᱟᱠᱟᱱᱟ, ᱛᱮᱦᱮᱧ ᱩᱛᱟᱹᱨ ᱦᱟᱸᱜ ᱠᱚᱢ ᱠᱚᱢ ᱛᱮ ᱫᱟᱠᱟ ᱦᱟᱸᱜ ᱵᱤᱴᱤ ᱮᱢ ᱦᱩᱭᱩᱜᱼᱟ, ᱚᱱᱟ ᱯᱞᱟᱱ ᱦᱩᱭᱩᱜ ᱠᱟᱱᱟ᱾ ᱛᱚ ᱯᱷᱟᱭᱱᱟᱞᱤ ᱱᱚᱣᱟ ᱟᱯᱰᱮᱴ ᱤᱧ ᱵᱟᱰᱟᱭ ᱦᱚᱪᱚᱭᱮᱫ ᱯᱮ ᱛᱟᱵᱚᱱᱟ᱾ ᱛᱮᱦᱮᱧ ᱫᱚ ᱚᱲᱟᱜ ᱞᱮ ᱥᱮᱴᱮᱨ ᱟᱠᱟᱱᱟ, ᱦᱚᱥᱯᱤᱴᱟᱞ ᱨᱮ ᱵᱟᱹᱱᱩᱜ ᱞᱮᱭᱟ᱾ ᱛᱚ ᱟᱹᱰᱤ ᱟᱹᱰᱤ ᱥᱟᱨᱦᱟᱣ ᱤᱧ ᱪᱟᱞ ᱟᱠᱚᱣᱟ ᱩᱱᱠᱩ ᱱᱟᱨᱥ ᱠᱚ, ᱡᱟᱦᱟᱸᱭ ᱠᱚ ᱚᱸᱰᱮ ᱜᱚᱲᱚ ᱥᱚᱯᱚᱦᱚᱫ ᱠᱚ ᱮᱢ ᱞᱮᱜᱼᱟ, ᱢᱮᱱᱫᱚ ᱟᱠᱚᱣᱟᱜ ᱰᱤᱭᱩᱴᱤ ᱠᱟᱱᱟ, ᱮᱱᱛᱮ ᱨᱮᱦᱚᱸ ᱦᱮᱡ ᱠᱟᱛᱮᱫ ᱩᱱᱠᱩ ᱠᱟᱹᱴᱤᱡ ᱢᱮᱥᱟᱜ ᱠᱟᱱ ᱛᱟᱦᱮᱸᱜ ᱟᱠᱚ, ᱵᱤᱴᱤ ᱠᱚ ᱦᱮᱢᱮ ᱵᱟᱲᱟᱭ ᱠᱟᱱ ᱛᱟᱦᱮᱸᱜᱼᱟ, ᱚᱱᱟ ᱥᱟᱞᱟᱜ ᱛᱮ ᱵᱤᱴᱤᱭᱟᱜ ᱠᱮᱭᱟᱨ ᱟᱹᱰᱤ ᱵᱷᱟᱹᱜᱤ ᱠᱚ ᱦᱟᱛᱟᱣᱮᱫ ᱛᱟᱦᱮᱸᱜᱼᱟ᱾ ᱛᱚ ᱢᱤᱫ ᱠᱟᱛᱷᱟᱧ ᱱᱳᱴᱤᱥ ᱠᱟᱜᱼᱟ, ᱦᱚᱥᱯᱤᱴᱟᱞ ᱨᱮ ᱟᱵᱚᱨᱮᱱ ᱥᱟᱱᱛᱟᱲ ᱰᱚᱠᱴᱚᱨ ᱟᱨ ᱵᱟᱝ ᱱᱟᱨᱥ ᱠᱚ ᱟᱹᱰᱤᱜᱟᱱ ᱠᱚ ᱯᱮᱨᱮᱡ ᱟᱠᱟᱱᱟ, ᱢᱮᱱᱠᱷᱟᱱ ᱩᱱᱠᱩ ᱢᱩᱫᱽᱨᱮ ᱚᱠᱚᱭ ᱠᱚ ᱥᱟᱱᱛᱟᱲ ᱠᱟᱱᱟ ᱠᱚ, ᱚᱠᱚᱭ ᱠᱚ ᱪᱷᱟᱹᱛᱤᱠ ᱠᱟᱱᱟ ᱠᱚ, ᱴᱷᱤᱠᱟᱹ ᱢᱩᱥᱠᱤᱞ ᱜᱮᱭᱟ᱾ ᱪᱮᱫᱟᱜ ᱥᱮ ᱤᱭᱩᱱᱤᱯᱷᱚᱨᱢ ᱥᱮᱢ ᱜᱮᱭᱟ᱾ ᱛᱚ ᱢᱤᱫ ᱵᱟᱨ ᱫᱚᱠᱚ ᱴᱷᱤᱠᱟᱹᱜ ᱠᱟᱱᱟ, ᱡᱷᱚᱛᱚ ᱫᱚ ᱵᱟᱝ ᱠᱚ ᱴᱷᱤᱠᱟᱹᱜ ᱠᱟᱱᱟ᱾ ᱟᱵᱚ ᱥᱟᱱᱛᱟᱲ ᱦᱚᱲ ᱪᱤᱠᱟᱹ ᱛᱮᱵᱚᱱ ᱴᱷᱤᱠᱟᱹᱭᱟ? ᱡᱟᱦᱟᱸᱭ ᱨᱚᱲ ᱠᱟᱹᱴᱤᱡ ᱵᱮᱥᱴᱷᱤᱠ ᱵᱟᱭ ᱜᱟᱱᱟᱭ ᱟᱨ ᱵᱟᱝ ᱚᱠᱚᱭ ᱠᱟᱹᱴᱤᱡ ᱦᱮᱸᱫᱮ ᱫᱷᱟᱨᱟᱭ ᱧᱮᱞᱚᱜᱼᱟᱭ, ᱵᱚᱠᱟ ᱵᱚᱠᱟ ᱧᱚᱜ ᱮ ᱧᱮᱞᱚᱜᱼᱟᱭ, ᱩᱱᱠᱩ ᱠᱚᱫᱚ ᱟᱵᱚ ᱫᱚ ᱥᱟᱱᱛᱟᱲ ᱵᱚᱱ ᱫᱳᱥ ᱟᱠᱚ ᱠᱟᱱᱟ᱾ ᱢᱮᱱᱠᱷᱟᱱ ᱠᱤᱪᱷᱩᱜᱟᱱ ᱱᱟᱨᱥ ᱠᱚ, ᱠᱤᱪᱷᱩᱜᱟᱱ ᱰᱚᱠᱴᱚᱨ ᱩᱱᱟᱹᱜ ᱥᱢᱟᱨᱴ ᱵᱟᱞᱟ ᱢᱮᱱᱟᱜ ᱠᱟᱜ ᱠᱚᱣᱟ ᱟᱵᱚ ᱵᱟᱹᱨᱯᱟᱫᱟ ᱦᱚᱥᱯᱤᱴᱟᱞ ᱨᱮ, ᱩᱱᱠᱩ ᱫᱚ ᱧᱮᱞ ᱴᱷᱤᱠᱟᱹ ᱫᱚ ᱢᱩᱥᱠᱤᱞ ᱜᱮᱭᱟ᱾ ᱟᱫᱚ ᱤᱧᱟᱹᱜ ᱞᱟᱹᱭ ᱫᱚ ᱱᱚᱣᱟ ᱠᱟᱱᱟ, ᱡᱮᱦᱮᱛᱩ ᱟᱵᱚ ᱢᱟ ᱵᱟᱵᱚᱱ ᱴᱷᱤᱠᱟᱹᱭᱮᱫ ᱠᱚᱣᱟ ᱚᱠᱚᱭ ᱥᱟᱱᱛᱟᱲ ᱰᱟᱠᱛᱚᱨ, ᱚᱠᱚᱭ ᱪᱷᱟᱹᱛᱤᱠ ᱰᱟᱠᱛᱚᱨ, ᱛᱚ ᱟᱵᱚ ᱯᱮᱥᱮᱱᱴ ᱫᱚ ᱢᱮᱱᱠᱷᱟᱱ ᱧᱮᱞ ᱛᱮᱠᱚ ᱴᱷᱤᱠᱟᱹᱜ ᱠᱟᱱᱟ ᱱᱩᱠᱩ ᱫᱚ ᱥᱟᱱᱛᱟᱲ ᱠᱟᱱᱟ ᱠᱚ, ᱥᱟᱱᱛᱟᱲ ᱠᱚᱛᱮ ᱵᱚᱱ ᱨᱚᱲᱮᱫᱼᱟ᱾ ᱢᱮᱱᱠᱷᱟᱱ ᱰᱚᱠᱴᱚᱨ ᱟᱨ ᱵᱟᱝ ᱱᱟᱨᱥ ᱠᱚᱫᱚ ᱩᱱᱠᱩ ᱫᱚ ᱥᱟᱱᱛᱟᱲ ᱠᱚᱛᱮ ᱫᱚ ᱵᱟᱠᱚ ᱨᱚᱲᱮᱫᱼᱟ, ᱩᱲᱤᱭᱟᱹ ᱠᱚᱛᱮ ᱟᱨ ᱵᱟᱝ ᱦᱤᱱᱫᱤ ᱠᱚᱛᱮ ᱠᱚ ᱨᱚᱯᱚᱲ ᱠᱟᱱ ᱜᱮᱭᱟ᱾ ᱛᱚ ᱤᱧᱟᱹᱜ ᱱᱤᱱᱟᱹᱜ ᱨᱤᱠᱩᱭᱮᱥᱴ ᱛᱟᱦᱮᱱ ᱠᱟᱱᱟ, ᱡᱩᱫᱤ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱰᱚᱠᱴᱚᱨ ᱠᱚ, ᱱᱟᱨᱥ ᱠᱚ, ᱟᱯᱮ ᱡᱚᱠᱷᱚᱱ ᱥᱟᱱᱛᱟᱲ ᱯᱮᱥᱮᱱᱴ ᱴᱷᱮᱱ ᱯᱮ ᱥᱮᱱᱚᱜ ᱠᱟᱱᱟ, ᱩᱱᱠᱩ ᱫᱚ ᱥᱟᱱᱛᱟᱲ ᱛᱮᱜᱮ ᱨᱚᱲ ᱟᱠᱚ ᱯᱮ ᱥᱮ, ᱤᱱᱟᱹ ᱠᱷᱟᱱ ᱫᱚ ᱟᱠᱚᱣᱟᱜ ᱯᱨᱚᱵᱞᱮᱢ, ᱮᱠᱡᱟᱠᱴ ᱯᱨᱚᱵᱞᱮᱢ ᱠᱚ ᱞᱟᱹᱭ ᱫᱟᱲᱮᱭᱟᱯᱮᱭᱟ᱾ ᱪᱮᱫᱟᱜ ᱥᱮ ᱩᱱᱤ ᱡᱩᱫᱤ ᱩᱲᱤᱭᱟᱹ ᱛᱮ ᱟᱢᱮᱢ ᱠᱩᱞᱤᱭᱮ ᱠᱟᱱᱟ ᱡᱮ, "ᱠᱚᱬ ᱦᱮᱭᱪᱤ ᱯᱨᱚᱵᱞᱮᱢ?" ᱟᱢ ᱡᱩᱫᱤ ᱯᱨᱚᱵᱞᱮᱢ ᱠᱩᱞᱤᱭᱮ ᱠᱟᱱᱟ, ᱩᱱᱤ ᱡᱩᱫᱤ ᱴᱷᱤᱠ ᱥᱟᱺᱦᱤᱡ ᱩᱲᱤᱭᱟᱹ ᱨᱚᱲ ᱜᱮ ᱵᱟᱭ ᱜᱟᱱᱮᱜᱼᱟᱭ, ᱛᱚᱵᱮ ᱫᱚ ᱦᱟᱸᱜ ᱩᱱᱤ ᱠᱟᱹᱴᱤᱡ ᱩᱭᱦᱟᱹᱨ ᱩᱭᱦᱟᱹᱨ ᱛᱮ ᱞᱟᱹᱭᱟᱭ, ᱮᱱᱛᱮ ᱨᱮᱦᱚᱸ ᱮᱠᱡᱟᱠᱴ ᱞᱟᱹᱭ ᱫᱚ ᱦᱟᱸᱜ, ᱮᱠᱡᱟᱠᱴ ᱵᱮᱢᱟᱨ ᱪᱮᱫ ᱠᱟᱱᱟ ᱚᱱᱟ ᱫᱚ ᱦᱟᱸᱜ ᱵᱟᱭ ᱞᱟᱹᱭ ᱫᱟᱲᱮᱭᱟᱜᱼᱟ᱾ ᱢᱮᱱᱠᱷᱟᱱ ᱥᱟᱱᱛᱟᱲ ᱛᱮ ᱡᱩᱫᱤ ᱵᱚᱱ ᱠᱩᱞᱤᱭᱮᱭᱟ, ᱢᱤᱫᱴᱟᱝ ᱨᱩᱣᱟᱹ ᱦᱟᱹᱥᱩ ᱵᱮᱡ ᱴᱟᱺᱰᱤ ᱠᱚᱨᱮᱱᱟᱜ ᱜᱮ ᱡᱩᱫᱤᱢ ᱠᱩᱞᱤᱭᱮᱭᱟ, ᱜᱤᱫᱽᱨᱟᱹ ᱪᱮᱫ ᱮ ᱪᱤᱠᱟᱹᱜ ᱠᱟᱱᱟᱭ, ᱵᱟᱠᱷᱟᱡ ᱟᱢᱮᱢ ᱪᱮᱫ ᱮᱢ ᱪᱤᱠᱟᱹᱜ ᱠᱟᱱᱟ, ᱩᱱᱤ ᱞᱟᱹᱭ ᱫᱟᱲᱮᱭᱟᱜᱼᱟ, "ᱵᱚᱦᱚᱜ ᱦᱟᱹᱥᱩᱧ ᱠᱟᱱᱟ, ᱫᱤᱠ ᱫᱤᱠᱤᱧ ᱵᱩᱡᱷᱟᱹᱣᱮᱫᱼᱟ, ᱠᱤ ᱫᱷᱚᱯ ᱫᱷᱚᱯᱚᱜ ᱠᱟᱱ ᱛᱤᱧᱟᱹ, ᱟᱨ ᱠᱚᱲᱟᱢ ᱠᱟᱹᱴᱤᱡ ᱡᱚᱞᱟᱜ ᱠᱟᱱ ᱛᱤᱧᱟᱹ, ᱴᱟᱺᱰᱤᱭᱮᱜ ᱟᱹᱧ, ᱵᱮᱡ ᱦᱚᱧ ᱵᱮᱡᱮᱜᱼᱟ, ᱟᱨ ᱩᱫᱽᱜᱟᱹᱨᱚᱜ ᱠᱟᱹᱱᱟᱹᱧ, ᱦᱟᱣᱮᱫᱚᱜ ᱠᱟᱹᱱᱟᱹᱧ", ᱱᱚᱜᱼᱚᱭ ᱱᱚᱝᱠᱟᱢ ᱞᱟᱹᱭᱟ᱾ ᱩᱱᱤ ᱦᱚᱲ ᱡᱩᱫᱤ, ᱚᱠᱚᱭ ᱠᱚ ᱩᱱᱟᱹᱜ ᱡᱩᱫᱤ ᱵᱟᱠᱚ ᱯᱟᱲᱦᱟᱣ ᱟᱠᱟᱱᱟ, ᱩᱱᱤ ᱡᱩᱫᱤᱢ ᱠᱩᱞᱤᱭᱮ ᱠᱟᱱᱟ ᱠᱚᱬ ᱦᱮᱭᱪᱤ ᱩᱲᱤᱭᱟᱹ ᱛᱮ, ᱩᱱᱤ ᱚᱠᱟ ᱞᱮᱠᱟᱭ ᱞᱟᱹᱭᱟᱭ? ᱴᱷᱤᱠ ᱥᱟᱺᱦᱤᱡ ᱵᱟᱭ ᱞᱟᱹᱭ ᱫᱟᱲᱮᱭᱟᱜᱼᱟ᱾ ᱱᱚᱣᱟᱧ ᱱᱳᱴᱤᱥ ᱠᱟᱜᱼᱟ᱾ ᱤᱧ 5 ᱫᱤᱱᱤᱧ ᱛᱟᱦᱮᱸᱭᱮᱱᱟ ᱦᱚᱥᱯᱤᱴᱟᱞ ᱨᱮ, ᱡᱷᱚᱛᱚ ᱦᱚᱲᱟᱜ ᱥᱤᱪᱩᱭᱮᱥᱚᱱ ᱤᱧ ᱧᱮᱞ ᱠᱟᱜᱼᱟ, ᱚᱠᱟ ᱞᱮᱠᱟ ᱠᱚ ᱨᱚᱲᱮᱫᱼᱟ, ᱚᱠᱟ ᱞᱮᱠᱟ ᱵᱟᱝ, ᱪᱮᱫ ᱞᱮᱠᱟ ᱟᱠᱚᱣᱟᱜ ᱯᱨᱚᱵᱞᱮᱢ ᱠᱚ ᱥᱮᱭᱟᱨᱮᱫᱼᱟ ᱰᱚᱠᱴᱚᱨ ᱴᱷᱮᱱ, ᱰᱚᱠᱴᱚᱨ ᱠᱚ ᱦᱤᱡᱩᱜ ᱠᱟᱱ ᱠᱷᱟᱱ ᱪᱮᱫ ᱞᱮᱠᱟ ᱠᱚ ᱞᱟᱹᱭᱮᱫᱼᱟ᱾ ᱰᱚᱠᱴᱚᱨ ᱠᱚ ᱦᱤᱡᱩᱜ ᱠᱟᱱᱟ ᱡᱚᱠᱷᱚᱱ, ᱱᱩᱠᱩ ᱯᱩᱨᱟᱹ ᱠᱚ ᱥᱟᱭᱞᱮᱱᱴᱚᱜ ᱠᱟᱱᱟ, ᱢᱮᱱᱫᱚ ᱵᱟᱠᱚ ᱞᱟᱹᱭ ᱫᱟᱲᱮᱭᱟᱜ ᱠᱟᱱᱟ, ᱢᱟᱱᱮ ᱵᱷᱟᱹᱜᱤ ᱴᱷᱤᱠ ᱵᱟᱝ᱾ ᱡᱟᱦᱟᱸ ᱞᱮᱠᱟ ᱟᱵᱚ ᱯᱩᱞᱤᱥ ᱥᱴᱮᱥᱚᱱ ᱵᱚᱱ ᱥᱮᱱᱚᱜ ᱠᱷᱟᱱ ᱯᱩᱞᱤᱥ ᱵᱚᱱ ᱵᱚᱛᱚᱨ ᱟᱠᱚᱣᱟ, ᱚᱱᱠᱟᱜᱮ ᱦᱚᱥᱯᱤᱴᱟᱞ ᱠᱚ ᱥᱮᱱᱚᱜ ᱠᱟᱱᱟ ᱡᱚᱠᱷᱚᱱ ᱟᱵᱚᱨᱮᱱ ᱦᱚᱲ, ᱰᱚᱠᱴᱚᱨ ᱠᱚᱠᱚ ᱵᱚᱛᱚᱨ ᱟᱠᱚ ᱠᱟᱱᱟ᱾ ᱟᱫᱚ ᱡᱟᱦᱟᱱᱟᱜ ᱯᱨᱚᱵᱞᱮᱢ ᱠᱚ ᱠᱩᱠᱞᱤ ᱠᱟᱱᱟ, ᱛᱷᱚᱜᱚᱜ ᱵᱚᱜᱚᱜ, ᱛᱷᱚᱜᱚᱜ ᱵᱚᱜᱚᱜ ᱠᱟᱛᱮᱫ ᱠᱚᱢ ᱠᱚᱢ ᱧᱚᱜ ᱯᱨᱚᱵᱞᱮᱢ ᱠᱚ ᱥᱮᱭᱟᱨᱮᱜᱼᱟ᱾ ᱛᱚ ᱱᱚᱜᱼᱚᱭ ᱱᱚᱣᱟ ᱜᱮ ᱨᱤᱠᱩᱭᱮᱥᱴ ᱤᱧ ᱫᱚᱦᱚᱭᱟ ᱥᱟᱱᱟᱢ ᱰᱚᱠᱴᱚᱨ ᱟᱨ ᱵᱟᱝ ᱱᱟᱨᱥ ᱠᱚ ᱴᱷᱮᱱ, ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞᱮᱜᱼᱟ ᱟᱨ ᱥᱟᱱᱛᱟᱲ ᱠᱟᱱᱟ ᱯᱮ ᱡᱩᱫᱤ, ᱟᱯᱮ ᱯᱞᱤᱡᱽ ᱫᱟᱭᱟ ᱠᱟᱛᱮᱫ ᱥᱟᱱᱛᱟᱲ ᱯᱮᱥᱮᱱᱴ ᱥᱟᱞᱟᱜ ᱫᱚ ᱥᱟᱱᱛᱟᱲ ᱛᱮᱜᱮ ᱨᱚᱯᱚᱲ ᱯᱮ, ᱯᱩᱨᱟᱹ ᱯᱚᱞᱟᱭᱤᱴᱞᱤ, ᱟᱹᱰᱤ ᱵᱷᱟᱹᱜᱤ ᱱᱚᱨᱢᱟᱞ ᱛᱮ ᱨᱚᱯᱚᱲ ᱯᱮ᱾ ᱟᱹᱰᱤ ᱵᱮᱥ ᱠᱚ ᱞᱟᱹᱭ ᱟᱯᱮᱭᱟ, ᱩᱱᱠᱩ ᱟᱠᱚᱣᱟᱜ ᱯᱨᱚᱵᱞᱮᱢ ᱠᱚ ᱥᱮᱭᱟᱨ ᱟᱯᱮᱭᱟ, ᱟᱯᱮ ᱯᱮ ᱴᱷᱤᱠᱟᱹ ᱫᱟᱲᱮᱭᱟᱜᱼᱟ ᱮᱠᱪᱩᱭᱮᱞᱤ ᱯᱨᱚᱵᱞᱮᱢ ᱪᱮᱫ᱾ ᱟᱨ ᱡᱩᱫᱤ ᱥᱟᱱᱛᱟᱲ ᱦᱩᱭ ᱠᱟᱛᱮᱫ ᱥᱟᱱᱛᱟᱲ ᱦᱚᱲ ᱥᱟᱞᱟᱜ ᱡᱩᱫᱤ ᱥᱟᱱᱛᱟᱲ ᱛᱮ ᱵᱟᱢ ᱨᱚᱯᱚᱲᱟ, ᱪᱷᱟᱹᱛᱤᱠ ᱛᱮᱢ ᱨᱚᱯᱚᱲᱟ, ᱟᱹᱰᱤ ᱫᱩᱠ ᱵᱩᱡᱷᱟᱹᱜᱼᱟ, ᱟᱹᱰᱤ ᱫᱩᱠ ᱵᱩᱡᱷᱟᱹᱜᱼᱟ᱾ ᱟᱢ ᱪᱷᱟᱹᱛᱤᱠ ᱛᱮ ᱨᱚᱯᱚᱲ ᱢᱮᱥᱮ, ᱩᱲᱤᱭᱟᱹ ᱠᱚ ᱢᱮᱱᱟᱜ ᱠᱟᱜ ᱠᱚᱣᱟ, ᱮᱴᱟᱜ ᱠᱟᱥᱴ ᱢᱮᱱᱟᱜ ᱠᱟᱜ ᱠᱚᱣᱟ, ᱮᱴᱟᱜ ᱪᱷᱟᱹᱛᱤᱠ ᱦᱚᱲ ᱢᱮᱱᱟᱜ ᱠᱚᱣᱟ, ᱩᱱᱠᱩ ᱥᱟᱞᱟᱜ ᱨᱚᱯᱚᱲ ᱢᱮᱥᱮ ᱩᱲᱤᱭᱟᱹ ᱛᱮ, ᱦᱤᱱᱫᱤ ᱛᱮ, ᱤᱝᱞᱤᱥ ᱛᱮ, ᱢᱮᱱᱠᱷᱟᱱ ᱥᱟᱱᱛᱟᱲ ᱦᱚᱲ ᱥᱟᱞᱟᱜ ᱫᱚ ᱥᱟᱱᱛᱟᱲ ᱛᱮᱢ ᱨᱚᱯᱚᱲ ᱠᱷᱟᱱ ᱩᱱᱠᱩ ᱯᱨᱚᱵᱞᱮᱢ ᱠᱚ ᱥᱮᱭᱟᱨᱟ᱾ ᱱᱚᱰᱮ ᱫᱚ ᱤᱧ ᱫᱚ ᱵᱟᱹᱧ ᱢᱮᱛᱟ ᱯᱮ ᱠᱟᱱᱟ ᱟᱯᱮ ᱫᱚ ᱱᱤᱦᱟᱹᱛᱤ ᱥᱟᱱᱛᱟᱲ ᱛᱮᱜᱮ ᱨᱚᱯᱚᱲ ᱯᱮ, ᱥᱟᱱᱛᱟᱲ ᱛᱮᱯᱮ ᱨᱚᱯᱚᱲ ᱠᱷᱟᱱ ᱯᱨᱚᱵᱞᱮᱢ ᱵᱷᱟᱹᱜᱤ ᱧᱚᱜ ᱠᱚ ᱥᱮᱭᱟᱨ ᱟᱯᱮᱭᱟ᱾ ᱟᱨ ᱟᱯᱮᱭᱟᱜ ᱫᱷᱚᱨᱚᱢ ᱢᱟ ᱦᱩᱭᱩᱜ ᱠᱟᱱᱟ, ᱟᱯᱮᱭᱟᱜ ᱫᱷᱚᱨᱚᱢ ᱫᱚ ᱦᱩᱭᱩᱜ ᱠᱟᱱᱟ, ᱟᱯᱮ ᱡᱩᱫᱤ ᱢᱟᱹᱱᱢᱤ ᱯᱮ ᱚᱸᱰᱮ ᱯᱮ ᱥᱮᱵᱟ ᱡᱚᱛᱚᱱ ᱠᱚᱣᱟ, ᱟᱨ ᱵᱟᱝ ᱵᱷᱟᱹᱜᱤ ᱴᱨᱤᱴᱢᱮᱱᱴ ᱯᱮ ᱮᱢᱟ ᱠᱚᱣᱟ, ᱛᱚᱵᱮ ᱫᱚ ᱟᱯᱮ ᱫᱚ ᱩᱱᱠᱩ ᱫᱚ ᱪᱚᱴ ᱪᱟᱸᱫᱚ ᱢᱮᱱᱛᱮ ᱠᱚ ᱵᱷᱟᱹᱵᱤ ᱯᱮᱭᱟ, ᱢᱟᱱᱮ ᱵᱷᱚᱜᱚᱵᱟᱱ ᱥᱟᱞᱟᱜ ᱠᱚ ᱠᱚᱢᱯᱮᱭᱟᱨ ᱯᱮᱭᱟ᱾ ᱛᱚ ᱚᱱᱟ ᱠᱟᱛᱷᱟ ᱜᱮ ᱤᱧ ᱫᱚ ᱞᱟᱹᱞᱟᱹᱭ ᱥᱟᱱᱟᱧ ᱠᱟᱱᱟ᱾ ᱟᱯᱮ ᱡᱮᱦᱮᱛᱩ ᱩᱱ ᱪᱮᱛᱟᱱ ᱢᱮᱱᱛᱮ ᱠᱚ ᱢᱟᱹᱱᱢᱤ ᱠᱚ ᱵᱷᱟᱹᱵᱤᱭᱮᱫ ᱯᱮᱭᱟ, ᱢᱟᱱᱮ ᱯᱮᱥᱮᱱᱴ ᱠᱚ ᱵᱷᱟᱹᱵᱤᱭᱮᱫ ᱯᱮᱭᱟ, ᱛᱚᱵᱮ ᱫᱚ ᱟᱯᱮ ᱡᱩᱫᱤ ᱟᱨᱦᱚᱸ ᱵᱷᱟᱹᱜᱤ ᱧᱚᱜ ᱩᱱᱠᱩ ᱥᱟᱞᱟᱜ ᱵᱤᱦᱮᱵᱤᱭᱟᱨ ᱯᱮ ᱫᱚᱦᱚᱭᱟ, ᱛᱚ ᱵᱷᱟᱹᱜᱤ ᱧᱚᱜ ᱟᱠᱚᱣᱟᱜ ᱯᱨᱚᱵᱞᱮᱢ ᱵᱟᱲᱟᱭ ᱦᱚᱪᱚ ᱵᱟᱠᱷᱨᱟ ᱟᱯᱮ ᱡᱩᱫᱤ ᱟᱨᱦᱚᱸ ᱯᱮ ᱠᱞᱳᱡᱽ ᱧᱚᱜᱚᱜᱼᱟ, ᱛᱚ ᱵᱷᱟᱹᱜᱤ ᱧᱚᱜ ᱯᱨᱚᱵᱞᱮᱢ ᱠᱚ ᱥᱮᱭᱟᱨ ᱟᱯᱮᱭᱟ᱾ ᱛᱚ ᱱᱚᱜᱼᱚᱭ ᱱᱚᱣᱟ ᱠᱟᱹᱴᱤᱡ ᱤᱧ ᱱᱳᱴᱤᱥ ᱠᱟᱜᱼᱟ, ᱟᱹᱰᱤᱜᱟᱱ ᱥᱟᱱᱛᱟᱲ ᱱᱟᱨᱥ ᱠᱚ, ᱥᱟᱱᱛᱟᱲ ᱰᱚᱠᱴᱚᱨ ᱠᱚ ᱥᱟᱱᱛᱟᱲ ᱛᱮ ᱵᱟᱠᱚ ᱨᱚᱲ ᱠᱟᱜᱼᱟ, ᱵᱟᱠᱚ ᱨᱚᱲᱟ, ᱨᱚᱲ ᱦᱚᱸ ᱵᱟᱠᱚ ᱨᱚᱲᱟ᱾ ᱟᱨ ᱡᱩᱫᱤ ᱦᱚᱸᱢ ᱠᱩᱞᱤ ᱜᱚᱫᱮ ᱠᱟᱱᱟ ᱥᱟᱱᱛᱟᱲ ᱛᱮ, ᱥᱟᱱᱛᱟᱲ ᱠᱟᱱᱟ, ᱮᱱᱛᱮ ᱨᱮᱦᱚᱸ ᱩᱲᱤᱭᱟ ᱛᱮᱜᱮ ᱨᱤᱯᱞᱟᱭ ᱮ ᱮᱢᱟᱢ ᱠᱟᱱᱟ᱾ ᱢᱮᱱᱠᱷᱟᱱ ᱡᱚᱛᱚ ᱫᱚ ᱵᱟᱝ, ᱠᱚᱢ ᱧᱚᱜ ᱢᱮᱱᱟᱜ ᱠᱚᱣᱟ ᱡᱟᱦᱟᱸᱭ ᱠᱤ ᱥᱟᱱᱛᱟᱲ ᱛᱮ ᱨᱤᱯᱞᱟᱭ ᱦᱚᱸᱠᱚ ᱮᱢᱟ ᱟᱨ ᱥᱟᱱᱛᱟᱲ ᱛᱮ ᱨᱚᱲ ᱦᱚᱸᱠᱚ ᱨᱚᱲᱟ᱾ ᱛᱚ ᱱᱚᱜᱼᱚᱭ ᱱᱚᱣᱟ ᱠᱟᱛᱷᱟ ᱠᱟᱹᱴᱤᱡ ᱤᱧ ᱱᱳᱴᱤᱥ ᱠᱮᱜᱼᱟ᱾ ᱟᱨ ᱱᱚᱜᱼᱚᱭ ᱱᱚᱣᱟ ᱦᱩᱭᱩᱜ ᱠᱷᱟᱱ ᱱᱟᱯᱟᱭᱚᱜᱼᱟ᱾ ᱟᱨ ᱡᱟᱦᱟᱸ ᱛᱤᱱᱟᱹᱜ ᱜᱮ ᱦᱟᱸᱜ ᱯᱷᱮᱱᱥ ᱠᱚᱠᱚ ᱛᱟᱦᱮᱸ ᱠᱟᱱᱟ, ᱯᱮᱥᱮᱱᱴ ᱯᱷᱮᱱᱥ ᱠᱚ, ᱱᱚᱰᱮ ᱟᱹᱰᱤᱜᱟᱱ ᱯᱮᱥᱮᱱᱴ ᱯᱷᱮᱱᱥ ᱠᱚᱠᱚ ᱛᱟᱦᱮᱸ ᱠᱟᱱᱟ, ᱟᱹᱰᱤᱜᱟᱱ ᱥᱟᱞᱟᱜ ᱧᱮᱯᱮᱞ ᱦᱩᱭᱱᱟ᱾ ᱩᱱᱠᱩ ᱠᱚ ᱡᱩᱫᱤ ᱱᱚᱣᱟ ᱵᱷᱤᱰᱤᱭᱳ ᱠᱚᱯᱮ ᱧᱮᱞᱮᱜᱼᱟ, ᱟᱹᱰᱤ ᱟᱹᱰᱤ ᱥᱟᱨᱦᱟᱣ ᱥᱟᱱᱟᱢ ᱠᱚ, ᱡᱟᱦᱟᱸ ᱛᱤᱱᱟᱹᱜ ᱜᱮ ᱦᱟᱸᱜ ᱯᱮ ᱧᱮᱯᱮᱞ ᱟᱠᱟᱱᱟ, ᱨᱚᱯᱚᱲ ᱵᱟᱲᱟ ᱦᱩᱭ ᱟᱠᱟᱱᱟ, ᱟᱹᱰᱤ ᱵᱮᱥ ᱵᱩᱡᱷᱟᱹᱣᱮᱱᱟ᱾ ᱥᱟᱱᱟᱢ ᱠᱚ ᱦᱮᱡ ᱠᱟᱛᱮᱫ ᱠᱚ ᱨᱚᱲ ᱠᱮᱜᱼᱟ ᱟᱨ ᱵᱟᱝ ᱨᱚᱲ ᱤᱫᱤ ᱠᱮᱜᱼᱟ ᱠᱚ ᱡᱮ, ᱫᱟᱫᱟ ᱱᱚᱝᱠᱟ ᱮᱴᱠᱮᱴᱚᱬᱮ ᱦᱩᱭ ᱟᱠᱟᱱᱟ, ᱪᱮᱫ ᱠᱚ ᱯᱨᱚᱵᱞᱮᱢ, ᱪᱮᱫ ᱠᱚ ᱵᱟᱝ᱾ ᱛᱚ ᱱᱚᱜᱼᱚᱭ ᱱᱚᱝᱠᱟ ᱟᱨ ᱠᱤᱪᱷᱩ ᱜᱟᱱ ᱜᱟᱛᱮ ᱜᱤᱫᱽᱨᱟᱹ ᱠᱚᱦᱚᱸ ᱥᱮᱴᱮᱨ ᱨᱮᱠᱚ ᱛᱟᱦᱮᱸ ᱠᱟᱱᱟ, ᱡᱟᱦᱟᱸᱭ ᱠᱚ ᱟᱹᱞᱤᱧᱟᱜ ᱯᱨᱚᱵᱞᱮᱢ ᱠᱚ ᱠᱩᱞᱤ ᱞᱮᱫ ᱞᱤᱧᱟ, ᱦᱮᱞᱯ ᱵᱟᱠᱷᱨᱟ ᱠᱚ ᱥᱮᱴᱮᱨ ᱞᱮᱱᱟ᱾ ᱛᱚ ᱟᱹᱰᱤ ᱟᱹᱰᱤ ᱥᱟᱨᱦᱟᱣ ᱤᱧ ᱪᱟᱞ ᱟᱠᱚᱣᱟ ᱩᱱᱠᱩ ᱠᱚ, ᱡᱟᱦᱟᱸ ᱛᱤᱱᱟᱹᱜ ᱜᱮ ᱦᱟᱸᱜ ᱤᱧ ᱦᱚᱥᱯᱤᱴᱟᱞ ᱠᱚᱨᱮ ᱯᱮ ᱦᱮᱞᱯ ᱠᱟᱹᱫᱤᱧ, ᱡᱟᱦᱟᱸ ᱛᱤᱱᱟᱹᱜ ᱜᱮ ᱦᱟᱸᱜ ᱯᱮ ᱧᱮᱯᱮᱞ ᱠᱚᱯᱮ ᱦᱮᱡ ᱞᱮᱱᱟ, ᱟᱨ ᱡᱟᱦᱟᱸᱭ ᱰᱚᱠᱴᱚᱨ ᱠᱚ, ᱡᱟᱦᱟᱸᱭ ᱱᱟᱨᱥ ᱠᱚ ᱟᱹᱞᱤᱧ ᱥᱟᱞᱟᱜ ᱰᱤᱭᱩᱴᱤ ᱛᱟᱦᱮᱱ ᱛᱩᱞᱩᱡ ᱟᱨ ᱵᱟᱝ ᱵᱟᱝ ᱛᱟᱦᱮᱱ ᱛᱩᱞᱩᱡ ᱦᱮᱡ ᱠᱟᱛᱮᱫ ᱠᱚ ᱢᱮᱥᱟ ᱟᱠᱟᱱᱟ, ᱦᱮᱡ ᱠᱟᱛᱮᱫ ᱟᱹᱞᱤᱧ ᱥᱟᱞᱟᱜ ᱠᱚ ᱡᱳᱜᱟᱡᱳᱜᱽ ᱠᱟᱜᱼᱟ, ᱟᱹᱞᱤᱧᱟᱜ ᱯᱨᱚᱵᱞᱮᱢ ᱠᱚ ᱠᱩᱞᱤ ᱠᱟᱜ ᱞᱤᱧᱟ᱾ ᱩᱱᱠᱩ ᱠᱚ ᱟᱹᱰᱤ ᱟᱹᱰᱤ ᱥᱟᱨᱦᱟᱣ ᱥᱟᱱᱟᱢ ᱠᱚ ᱱᱚᱣᱟ BS entertainment ᱯᱟᱥᱴᱟ ᱠᱷᱚᱡ, ᱥᱯᱮᱥᱟᱞᱤ ᱤᱧ ᱯᱟᱥᱴᱟ ᱠᱷᱚᱡ, ᱵᱤᱴᱤ ᱟᱭᱳ ᱯᱟᱥᱴᱟ ᱠᱷᱚᱡ, ᱵᱤᱴᱤ ᱯᱟᱥᱴᱟ ᱠᱷᱚᱡ ᱥᱟᱱᱟᱢ ᱠᱚᱜᱮ ᱟᱹᱰᱤ ᱟᱹᱰᱤ ᱥᱟᱨᱦᱟᱣ, ᱟᱯᱮ ᱠᱮᱭᱟᱨ ᱯᱮ ᱦᱟᱛᱟᱣ ᱠᱟᱜᱼᱟ᱾ ᱛᱚ ᱱᱚᱜᱼᱚᱭ ᱱᱚᱝᱠᱟ ᱠᱟᱛᱷᱟ ᱥᱟᱱᱟᱢ ᱠᱚᱧ ᱞᱟᱹᱭᱟᱯᱮ ᱛᱟᱵᱚᱱᱟ᱾ ᱡᱟᱦᱟᱸᱭ ᱠᱚ ᱡᱩᱫᱤ ᱮᱴᱠᱮᱴᱚᱬᱮ ᱡᱟᱦᱟᱸ ᱛᱤᱱ ᱨᱮᱜᱮ ᱦᱩᱭᱩᱜ ᱠᱟᱱᱟ ᱟᱨ ᱵᱟᱝ ᱯᱨᱚᱵᱞᱮᱢ ᱠᱚ ᱡᱩᱫᱤ ᱦᱩᱭᱩᱜ ᱠᱟᱱᱟ, ᱟᱹᱰᱤ ᱞᱚᱜᱚᱱ ᱫᱷᱟᱨᱟ ᱡᱩᱫᱤ ᱦᱚᱥᱯᱤᱴᱟᱞ ᱯᱮ ᱥᱮᱴᱮᱨᱚᱜ ᱛᱟᱵᱚᱱᱟ, ᱟᱹᱰᱤ ᱱᱟᱯᱟᱭᱚᱜᱼᱟ᱾ ᱪᱮᱫᱟᱜ ᱥᱮ ᱢᱤᱫᱴᱟᱝ ᱱᱚᱝᱠᱟᱱ ᱯᱮᱥᱮᱱᱴ ᱢᱮᱫ ᱢᱟᱲᱟᱝ ᱨᱮᱞᱮ ᱧᱮᱞ ᱠᱮᱫᱮᱭᱟ, ᱩᱱᱤ ᱫᱚ ᱪᱮᱫ ᱮ ᱪᱤᱠᱟᱹ ᱠᱟᱜᱼᱟᱭ, ᱩᱱᱤ ᱱᱤᱭᱩᱢᱳᱱᱤᱭᱟ ᱟᱠᱟᱱᱟᱭ, ᱢᱮᱱᱫᱚ ᱩᱱᱤ ᱫᱚ ᱞᱳᱠᱟᱞ ᱰᱟᱠᱛᱚᱨ ᱠᱷᱟᱱᱟ ᱨᱮ ᱢᱤᱫ ᱫᱷᱟᱣ ᱠᱚ ᱤᱫᱤ ᱞᱮᱫᱮᱭᱟ᱾ ᱚᱸᱰᱮ ᱠᱷᱚᱡ ᱟᱨᱦᱚᱸ ᱚᱲᱟᱜ ᱠᱚ ᱨᱤᱴᱟᱨᱱ ᱠᱮᱫᱮᱭᱟ᱾ ᱚᱲᱟᱜ ᱨᱤᱴᱟᱨᱱ ᱯᱚᱨᱮ ᱚᱸᱰᱮ ᱟᱠᱚ ᱮᱴᱟᱜ ᱨᱟᱱ ᱠᱚ, ᱫᱮᱥᱤ ᱨᱟᱱ ᱠᱚᱠᱚ ᱮᱢᱟ ᱫᱮᱭᱟ᱾ ᱮᱢᱟ ᱫᱮᱭᱟ ᱠᱚ, ᱟᱨᱦᱚᱸ ᱚᱝ ᱵᱟᱲᱟ ᱦᱚᱪᱚ ᱠᱮᱫᱮᱭᱟ ᱠᱚ᱾ ᱚᱱᱠᱟ ᱛᱮᱜᱮ 4-5 ᱫᱤᱱ ᱜᱟᱱ ᱫᱚ ᱚᱲᱟᱜ ᱨᱮᱜᱮ ᱠᱚ ᱫᱚᱦᱚ ᱠᱮᱫᱮᱭᱟ᱾ ᱤᱱᱟᱹ ᱯᱚᱨᱮ 6 ᱫᱤᱱ ᱛᱮᱫᱚ ᱦᱚᱥᱯᱤᱴᱟᱞ ᱠᱚ ᱟᱹᱜᱩ ᱠᱟᱫᱮᱭᱟ, ᱵᱟᱹᱨᱯᱟᱫᱟ ᱦᱚᱥᱯᱤᱴᱟᱞ, ᱤᱱᱟᱹᱜ ᱛᱮᱫᱚ ᱯᱩᱨᱟᱹᱭ ᱥᱤᱨᱤᱭᱟᱥ ᱪᱟᱵᱟ ᱟᱠᱟᱱᱟ᱾ ᱢᱮᱱᱫᱚ ᱩᱱᱤ ᱫᱚ ᱚᱠᱥᱤᱡᱮᱱ ᱞᱟᱜᱟᱣ ᱯᱟᱲᱟᱣ ᱟᱫᱮᱭᱟ᱾ ᱩᱱᱤ ᱚᱠᱥᱤᱡᱮᱱ ᱞᱟᱜᱟᱣ ᱯᱚᱨᱮ ᱡᱮ ᱠᱤ ᱥᱟᱦᱮᱫ ᱫᱟᱲᱮ ᱠᱟᱜᱼᱟ, ᱵᱟᱭ ᱥᱟᱦᱮᱫ ᱫᱟᱲᱮᱭᱟᱜ ᱠᱟᱱᱟᱭ ᱩᱱᱤ ᱜᱤᱫᱽᱨᱟᱹ᱾ ᱛᱚ ᱱᱚᱜᱼᱚ ᱱᱚᱝᱠᱟᱱ ᱯᱮᱥᱮᱱᱴ ᱠᱚ ᱠᱨᱤᱴᱤᱠᱟᱞ ᱚᱵᱚᱥᱛᱷᱟ ᱨᱮ ᱟᱹᱰᱤ ᱞᱚᱜᱚᱱ ᱮᱴᱠᱮᱴᱚᱬᱮ ᱦᱩᱭ ᱫᱟᱲᱮᱭᱟᱜᱼᱟ᱾ ᱢᱮᱱᱫᱚ ᱟᱞᱚ ᱦᱩᱭᱩᱜ ᱢᱟ, ᱪᱚᱴ ᱪᱟᱸᱫᱚ ᱟᱞᱚᱭ ᱠᱚᱨᱟᱣ ᱢᱟᱭ ᱩᱱᱠᱩ ᱥᱟᱞᱟᱜ ᱡᱮ ᱡᱟᱦᱟᱱᱟᱜ ᱮᱴᱠᱮᱴᱚᱬᱮ ᱠᱚ ᱦᱩᱭᱩᱜ ᱢᱟ᱾ ᱚᱱᱟ ᱠᱷᱟᱹᱛᱤᱨ ᱡᱟᱦᱟᱸ ᱛᱤᱱ ᱨᱮᱜᱮ ᱡᱩᱫᱤ ᱥᱤᱨᱤᱭᱟᱥ ᱧᱚᱜ ᱵᱚᱱ ᱵᱩᱡᱷᱟᱹᱣᱮᱫᱼᱟ, ᱢᱟᱨᱟᱝ ᱰᱟᱠᱛᱚᱨ ᱠᱷᱟᱱᱟ ᱵᱚᱱ ᱥᱮᱱᱚᱜ ᱢᱟ᱾ ᱟᱨ ᱡᱩᱫᱤ ᱱᱚᱨᱢᱟᱞ ᱨᱩᱣᱟᱹ ᱠᱚ ᱢᱮᱱᱟᱜ ᱠᱟᱜᱼᱟ, ᱠᱟᱹᱴᱤᱡ ᱠᱟᱹᱴᱤᱡ ᱨᱩᱣᱟᱹ, ᱚᱱᱟ ᱠᱚᱫᱚ ᱞᱳᱠᱟᱞ ᱰᱟᱠᱛᱚᱨ ᱠᱚ ᱥᱟᱞᱟᱜ ᱦᱚᱸᱵᱚᱱ ᱧᱮᱯᱮᱞ ᱫᱟᱲᱮᱭᱟᱜᱼᱟ, ᱰᱟᱠᱛᱚᱨ ᱠᱷᱟᱱᱟ ᱠᱷᱚᱱ ᱨᱟᱱ ᱦᱚᱸᱵᱚᱱ ᱟᱹᱜᱩ ᱫᱟᱲᱮᱭᱟᱜᱼᱟ᱾ ᱢᱮᱱᱠᱷᱟᱱ ᱢᱟᱨᱟᱝ ᱠᱮᱥ ᱨᱮᱫᱚ ᱟᱵᱚ ᱫᱚ ᱦᱚᱥᱯᱤᱴᱟᱞ ᱪᱟᱞᱟᱜ ᱜᱮ ᱱᱟᱯᱟᱭᱟ᱾ ᱟᱨ ᱵᱤᱴᱤᱭᱟᱜ ᱠᱟᱛᱷᱟ ᱪᱮᱫ ᱤᱧ ᱞᱟᱹᱭᱟ, 3-4 ᱫᱤᱱ ᱢᱟ ᱦᱟᱸᱜ ᱚᱱᱮ ᱚᱱᱠᱟᱧ ᱞᱟᱹᱭ ᱠᱮᱜᱼᱟ, ᱵᱟᱭ ᱡᱚᱢᱮᱫ ᱛᱟᱦᱮᱸᱜ ᱟᱭ᱾ ᱦᱚᱞᱟ ᱠᱷᱚᱱ ᱱᱟᱥᱮ ᱱᱟᱥᱮ ᱡᱚᱢ ᱤᱫᱤᱭᱮᱫᱼᱟᱭ, ᱨᱤᱠᱚᱵᱷᱟᱨᱤ ᱮᱱᱟᱭ ᱠᱚᱢᱯᱞᱤᱴᱞᱤ᱾ ᱤᱱᱟᱹ ᱞᱟᱹᱭ ᱜᱟᱱᱚᱜᱚᱜᱼᱟ 99% ᱫᱚ ᱦᱟᱸᱜ ᱨᱤᱠᱚᱵᱷᱟᱨᱤ ᱟᱠᱟᱱᱟᱭ, ᱵᱮᱥ ᱟᱠᱟᱱᱟᱭ᱾ ᱱᱟᱥᱮ ᱱᱟᱥᱮ ᱚᱱᱟ ᱛᱷᱚᱱᱰᱟ ᱛᱮᱫ ᱠᱷᱩᱜ ᱧᱚᱜᱮᱜᱼᱟᱭ ᱛᱟᱞᱟ ᱛᱟᱞᱟᱨᱮ, ᱨᱟᱱ ᱠᱚ ᱚᱱᱟ ᱠᱚᱫᱚ ᱠᱚ ᱮᱢ ᱠᱟᱜᱼᱟ᱾ ᱛᱚ ᱡᱟᱦᱟᱸ ᱢᱮᱱ ᱨᱩᱣᱟᱹ ᱛᱟᱦᱮᱸ ᱠᱟᱱ ᱛᱟᱭᱟ, ᱵᱟᱛᱮ ᱪᱷᱟᱴᱟᱭ ᱠᱟᱱ ᱛᱟᱦᱮᱸᱜ, ᱨᱩᱣᱟᱹ ᱦᱚᱲᱢᱚ ᱞᱚᱞᱚᱜ ᱠᱟᱱ ᱛᱟᱦᱮᱸᱜ, ᱵᱮᱡᱮᱫ ᱛᱟᱦᱮᱸᱜ, ᱚᱱᱟ ᱠᱚᱫᱚ ᱯᱩᱨᱟᱹᱭ ᱴᱷᱤᱠ ᱟᱠᱟᱱᱟᱭ᱾ ᱱᱤᱛ ᱫᱚ ᱠᱷᱟᱹᱞᱤ ᱛᱟᱞᱟ ᱛᱟᱞᱟᱨᱮ ᱛᱤᱱ ᱠᱚᱨᱮ ᱠᱷᱩᱜ ᱧᱚᱜᱮᱜᱼᱟᱭ, ᱚᱱᱟ ᱨᱟᱱ ᱫᱚ ᱦᱟᱸᱜ ᱠᱚ ᱮᱢ ᱠᱟᱜᱼᱟ, ᱚᱱᱟ ᱠᱚᱫᱚ ᱮᱢ ᱦᱩᱭᱩᱜ ᱠᱟᱱ ᱜᱮᱭᱟ ᱦᱟᱸᱜ᱾ ᱛᱚ ᱵᱤᱴᱤ ᱱᱤᱛ ᱫᱚ ᱦᱟᱸᱜ ᱯᱩᱨᱟᱹᱭ ᱯᱷᱩᱨᱛᱤ ᱜᱮᱭᱟᱭ᱾ ᱚᱯᱰᱮᱴ ᱤᱧ ᱵᱟᱰᱟᱭ ᱦᱚᱪᱚ ᱠᱮᱫ ᱯᱮ ᱛᱟᱵᱚᱱᱟ, ᱵᱤᱴᱤᱭᱟᱜ ᱥᱤᱪᱩᱭᱮᱥᱚᱱ ᱴᱷᱤᱠ ᱜᱮᱭᱟ᱾ ᱟᱨ ᱛᱮᱦᱮᱧ ᱫᱚ ᱦᱟᱸᱜ ᱚᱲᱟᱜ ᱞᱮ ᱨᱩᱣᱟᱹᱲ ᱟᱠᱟᱱᱟ᱾ ᱟᱫᱚ ᱱᱤᱭᱟᱹ ᱛᱟᱭᱚᱢ ᱦᱟᱸᱜ ᱱᱚᱜᱼᱚᱭ 3-4 ᱫᱤᱱ ᱦᱩᱭᱱᱟ, ᱟᱞᱮ ᱢᱟ ᱦᱟᱸᱜ ᱥᱩᱴᱤᱝ ᱠᱚᱞᱮ ᱵᱚᱱᱫᱽ ᱪᱟᱵᱟ ᱠᱟᱜᱼᱟ᱾ ᱢᱟᱨᱮ ᱵᱷᱤᱰᱤᱭᱳ ᱱᱟᱣᱟ ᱵᱷᱤᱰᱤᱭᱳ ᱢᱮᱥᱟᱢᱤᱥᱤ ᱠᱟᱛᱮᱫ ᱟᱲᱟᱜ ᱵᱟᱲᱟ ᱦᱩᱭᱩᱜ ᱠᱟᱱᱟ᱾ ᱠᱤᱪᱷᱩ ᱜᱟᱱ ᱟᱨ ᱱᱟᱣᱟ ᱵᱷᱤᱰᱤᱭᱳ ᱠᱚ ᱥᱟᱨᱮᱡ ᱟᱠᱟᱱᱟ, ᱚᱱᱟ ᱠᱚ ᱟᱲᱟᱜ ᱪᱟᱵᱟ ᱞᱮᱠᱷᱟᱱ ᱜᱮ ᱦᱟᱸᱜ ᱪᱟᱵᱟᱭᱮᱱᱟ᱾ ᱟᱫᱚ ᱜᱟᱯᱟ ᱢᱮᱭᱟᱝ ᱠᱷᱚᱡ ᱫᱚ ᱦᱟᱸᱜ ᱥᱩᱴᱤᱝ ᱠᱚᱞᱮ ᱮᱛᱚᱦᱚᱵ ᱤᱫᱤᱭᱟ, ᱤᱱᱟᱹᱠᱷᱟᱱ ᱟᱯᱮ ᱠᱚᱦᱚᱸ ᱞᱮ ᱮᱱᱴᱟᱨᱴᱮᱱᱢᱮᱱᱴ ᱫᱟᱲᱮᱭᱟᱯᱮᱭᱟ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱠᱚᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾